ᱦᱮᱞᱳ ᱜᱟᱭᱥ, ᱧᱮᱞᱮᱫ ᱠᱚᱜᱮᱭᱟ ᱯᱮ ᱪᱮᱫ ᱞᱮᱠᱟ ᱢᱮᱨᱚᱢ ᱞᱟᱹᱲᱦᱟᱹᱭ ᱠᱟᱱᱟ ᱠᱚ ᱫᱚᱢᱮ, ᱤᱭᱟᱹ ᱨᱮᱱᱟᱜ, ᱢᱟᱛᱠᱚᱢ ᱨᱮᱱᱟᱜ᱾ ᱱᱚᱜᱼᱚ ᱱᱚᱝᱠᱟ ᱫᱚᱢᱮ ᱠᱚ ᱥᱮᱸᱫᱽᱨᱟᱭᱮᱫᱟ ᱢᱟᱛᱠᱚᱢ ᱠᱚ᱾ ᱫᱟᱨᱮ ᱵᱩᱴᱟᱹ ᱵᱩᱴᱟᱹ ᱠᱚ ᱧᱤᱨᱟᱜ ᱠᱟᱱᱟ, ᱚᱱᱠᱟ ᱴᱤᱯ ᱴᱟᱯ ᱧᱩᱨᱩᱜ ᱠᱟᱱᱟ, ᱰᱷᱮᱨ ᱵᱟᱝ ᱡᱚ ᱠᱟᱱᱟ᱾ ᱛᱚ ᱚᱱᱠᱟ ᱠᱚ ᱥᱮᱸᱫᱽᱨᱟᱭᱮᱫᱟ᱾ ᱜᱟᱭᱥ, ᱧᱮᱞ ᱠᱚᱯᱮ ᱢᱮᱨᱚᱢ, ᱱᱚᱜᱼᱚ ᱱᱚᱝᱠᱟ ᱫᱟᱨᱮ ᱢᱮᱱᱟᱜᱼᱟ᱾ ᱚᱱᱠᱟ ᱰᱷᱮᱨ ᱡᱚ ᱵᱟᱝ ᱡᱚ ᱠᱟᱱᱟ᱾ ᱛᱚ ᱱᱚᱣᱟ ᱫᱟᱨᱮ ᱨᱮᱠᱚ ᱦᱮᱡ ᱟᱠᱟᱱ ᱛᱮᱠᱚ ᱥᱮᱸᱫᱽᱨᱟᱭᱮᱫᱟ ᱢᱮᱨᱚᱢ᱾ ᱛᱚ ᱥᱟᱦᱟᱱ ᱧᱩᱨᱩᱭᱮᱱᱟ, ᱛᱚ ᱦᱟᱞᱟᱝ ᱤᱧ ᱪᱟᱞᱟᱜ ᱠᱟᱱᱟ᱾ ᱰᱟᱹᱱᱴᱷᱤ ᱢᱤᱫᱴᱮᱱ ᱧᱩᱨᱩᱭᱮᱱᱟ, ᱛᱚ ᱚᱱᱟ ᱦᱟᱞᱟᱝ ᱤᱧ ᱪᱟᱞᱟᱜ ᱠᱟᱱᱟ᱾ ᱦᱟᱱᱮ ᱦᱟᱱᱛᱮ ᱨᱮ ᱧᱩᱨᱩ ᱠᱟᱱᱟ᱾ ᱛᱚ ᱫᱮᱞᱟ ᱛᱚᱵᱮ ᱥᱟᱦᱟᱱ ᱟᱹᱜᱩ ᱦᱩᱭᱩᱜᱼᱟ᱾ ᱢᱤᱫᱴᱮᱱ ᱰᱟᱹᱱᱴᱷᱤ ᱧᱩᱨᱩ ᱠᱟᱱᱟ ᱜᱟᱭᱥ᱾ ᱛᱚ ᱱᱚᱣᱟ ᱜᱟᱭᱥ, ᱢᱤᱫᱴᱮᱱ ᱰᱟᱹᱱᱴᱤ ᱧᱩᱨᱩ ᱟᱠᱟᱱᱟ, ᱛᱚ ᱚᱱᱟ ᱦᱟᱞᱟᱝ ᱦᱩᱭᱱᱟ᱾ ᱧᱮᱞ ᱯᱮ, ᱢᱟᱨᱟᱝ ᱡᱷᱟᱹᱞ ᱰᱟᱹᱱᱴᱤ, ᱢᱟᱨᱟᱝ ᱡᱷᱟᱹᱞ ᱰᱟᱹᱱᱴᱤ ᱧᱮᱞ ᱯᱮ ᱜᱟᱭᱥ, ᱚᱱᱟ ᱦᱟᱞᱟᱝ ᱦᱩᱭᱱᱟ᱾ ᱛᱚ ᱱᱤᱛᱚᱜ ᱥᱟᱦᱟᱱ ᱞᱮ ᱴᱟᱺᱰᱤ ᱠᱟᱜᱼᱟ ᱜᱟᱭᱥ᱾ ᱦᱮᱞᱳ ᱜᱟᱭᱥ, ᱧᱮᱞᱮ ᱯᱮ, ᱱᱩᱭ ᱫᱚ ᱠᱤᱰᱤᱢ ᱠᱟᱴᱠᱚᱢ ᱠᱟᱱᱟᱭ, ᱦᱮᱸᱫᱮ ᱜᱮ᱾ ᱟᱨ ᱛᱤᱠᱤᱱ ᱥᱚᱢᱚᱭ ᱡᱤᱣᱮᱫ ᱜᱮ ᱛᱟᱦᱮᱸ ᱞᱮᱱᱟᱭ, ᱱᱤᱛᱚᱜ ᱜᱮ ᱜᱚᱡ ᱠᱟᱫᱮᱭᱟᱠᱚ ᱟᱹᱭᱩᱵ ᱵᱮᱨ ᱥᱚᱢᱚᱭ᱾ ᱪᱤᱞᱤ ᱪᱚᱠᱚ ᱜᱚᱡ ᱠᱟᱫᱮᱭᱟ, ᱤᱧ ᱫᱚ ᱵᱟᱹᱧ ᱵᱟᱲᱟᱭᱟ, ᱞᱮᱠᱤᱱ ᱜᱚᱡ ᱤᱧ ᱧᱟᱢ ᱠᱟᱫᱮᱭᱟ ᱰᱟᱦᱟᱨ ᱨᱮ᱾ ᱛᱚ ᱱᱩᱭ ᱧᱮᱞ ᱫᱟᱲᱮᱭᱟᱭ ᱠᱟᱱ ᱜᱮᱭᱟ ᱯᱮ, ᱞᱟᱹᱴᱩ ᱢᱟᱨᱟᱝ ᱠᱤᱰᱤᱢ ᱠᱟᱴᱠᱚᱢ᱾ ᱛᱚ ᱱᱩᱭ ᱠᱤᱰᱤᱢ ᱠᱟᱴᱠᱚᱢ ᱧᱮᱞ ᱛᱮ ᱟᱯᱮ ᱯᱮ ᱵᱷᱤᱨᱤ ᱩᱛᱟᱹᱨᱚᱜᱼᱟ ᱜᱟᱭᱥ᱾ ᱧᱮᱞ ᱯᱮ ᱛᱤᱱᱟᱹᱜ ᱪᱮᱦᱨᱟ ᱜᱮ ᱧᱮᱞᱚᱜ ᱠᱟᱱᱟᱭ᱾ ᱟᱨ ᱤᱧ ᱟᱯᱮᱧ ᱩᱫᱩᱜ ᱟᱯᱮ ᱠᱟᱱᱟ, ᱧᱮᱞ ᱯᱮ᱾ ᱦᱮᱸᱫᱮ ᱜᱮᱭᱟᱭ, ᱮᱠᱫᱚᱢ ᱡᱮᱦᱮᱨᱟᱞᱟ ᱜᱮ ᱧᱮᱞᱚᱜ ᱠᱟᱱᱟ, ᱧᱮᱞᱮ ᱯᱮ᱾ ᱫᱚᱢᱮ ᱡᱮᱦᱮᱨ ᱦᱮᱱᱟᱜ ᱛᱟᱭᱟ᱾ ᱛᱚ ᱧᱮᱞᱮ ᱯᱮ᱾ ᱞᱟᱹᱴᱩ ᱢᱟᱨᱟᱝ ᱠᱤᱰᱤᱢ ᱠᱟᱴᱠᱚᱢ ᱤᱧ ᱩᱫᱩᱜ ᱟᱫ ᱯᱮᱭᱟ᱾ ᱟᱨ ᱩᱱᱤ ᱠᱤᱰᱤᱢ ᱠᱟᱴᱠᱚᱢ ᱛᱤᱠᱤᱱ ᱥᱚᱢᱚᱭ ᱫᱚ ᱡᱤᱣᱮᱫ ᱜᱮ ᱛᱟᱦᱮᱸ ᱞᱮᱱᱟ ᱥᱟᱭᱮᱫ᱾ ᱞᱟᱹᱭᱫᱟ ᱤᱧ ᱫᱤᱫᱤ ᱢᱮᱱᱛᱮ ᱢᱤᱫᱴᱮᱱ ᱵᱟᱹᱜᱲᱟᱹᱧ ᱚᱴᱟᱭᱮᱫ ᱛᱟᱦᱮᱱᱟ, ᱛᱚ ᱩᱱ ᱥᱚᱢᱚᱭ ᱛᱟᱦᱮᱸ ᱞᱮᱱᱟ ᱚᱱᱟ ᱵᱟᱹᱜᱲᱟᱹ ᱨᱮ᱾ ᱛᱚ ᱚᱱᱟ ᱵᱟᱹᱜᱲᱟᱹ ᱟᱭᱢᱟ ᱩᱛᱟᱹᱨ ᱛᱟᱦᱮᱸ ᱞᱮᱱᱟ, ᱛᱚ ᱢᱤᱫᱴᱮᱱ ᱵᱟᱹᱜᱲᱟᱹ ᱚᱴᱟ ᱠᱮᱫᱟᱭ, ᱛᱚ ᱚᱱᱟ ᱨᱮ ᱫᱚ ᱢᱤᱫᱴᱮᱱ ᱦᱮᱸᱫᱮ ᱜᱤᱧ ᱧᱟᱢ ᱠᱮᱫᱮᱭᱟ ᱠᱤᱰᱤᱢ ᱠᱟᱴᱠᱚᱢ, ᱪᱩᱯᱤ ᱠᱟᱹᱲᱭᱩᱝ ᱵᱟᱞᱟ ᱠᱤᱰᱤᱢ ᱠᱟᱴᱠᱚᱢ ᱦᱮᱸᱫᱮ ᱠᱚ ᱞᱟᱹᱜᱤᱫ ᱩᱫᱩᱜ ᱟᱫ ᱯᱮᱭᱟᱹᱧ᱾ ᱛᱚ ᱚᱱᱮ ᱚᱱᱠᱟ ᱞᱟᱹᱴᱩ ᱢᱟᱨᱟᱝ ᱠᱤᱰᱤᱢ ᱠᱟᱴᱠᱚᱢ ᱤᱧ ᱦᱚᱸ ᱵᱟᱹᱧ ᱧᱮᱞ ᱜᱮ ᱛᱟᱦᱮᱱᱟ, ᱪᱟᱞᱟᱜ ᱠᱟᱱ ᱛᱟᱦᱮᱱᱟᱹᱧ ᱰᱟᱦᱟᱨ ᱰᱟᱦᱟᱨ ᱛᱮ, ᱠᱷᱮᱛ ᱠᱷᱮᱛ ᱛᱮ, ᱛᱚ ᱩᱱ ᱥᱚᱢᱚᱭ ᱧᱟᱢ ᱠᱮᱫᱮᱭᱟ ᱜᱟᱭᱤᱥ, ᱦᱮᱸᱫᱮ ᱢᱟᱨᱟᱝ ᱠᱤᱰᱤᱢ ᱠᱟᱴᱠᱚᱢ ᱩᱫᱩᱜ ᱟᱹᱫᱤᱧᱟᱭ ᱫᱤᱫᱤ᱾ ᱱᱚᱰᱮ ᱢᱤᱫᱴᱮᱡ ᱠᱤᱰᱤᱢ ᱠᱟᱴᱠᱚᱢ ᱞᱟᱹᱴᱩ ᱢᱟᱨᱟᱝ, ᱵᱟᱹᱧ ᱯᱟᱹᱛᱭᱟᱹᱜ ᱠᱟᱱ ᱛᱟᱦᱮᱱᱟ ᱠᱤᱰᱤᱢ ᱠᱟᱴᱠᱚᱢ ᱱᱚᱰᱮ ᱢᱮᱱᱟᱭᱟ᱾ ᱛᱚ ᱢᱟ ᱛᱚᱵᱮ ᱠᱤᱰᱤᱢ ᱠᱟᱴᱠᱚᱢ ᱧᱮᱞ ᱠᱮᱫᱮᱭᱟ ᱯᱮ, ᱛᱚ ᱪᱮᱫ ᱞᱮᱠᱟ ᱯᱮ ᱵᱩᱡᱽ ᱠᱮᱫᱟ? ᱛᱚ ᱜᱟᱭᱤᱥ, ᱧᱮᱞ ᱯᱮ ᱛᱤᱱᱟᱹᱜ ᱥᱤᱛᱩᱝ ᱛᱮ ᱛᱤᱱᱟᱹᱜ ᱚᱛ ᱠᱚ ᱯᱟᱲᱟᱜ ᱪᱟᱵᱟᱣ ᱠᱟᱱᱟ ᱜᱟᱭᱤᱥ᱾ ᱛᱚ ᱫᱮᱞᱟᱧ ᱩᱫᱩᱜ ᱟᱯᱮᱭᱟ ᱥᱤᱛᱩᱝ ᱫᱤᱱ ᱨᱮ ᱛᱤᱱᱟᱹᱜ ᱥᱤᱛᱩᱝ ᱠᱟᱫᱟᱭ ᱟᱨ ᱚᱛ ᱠᱚ ᱛᱤᱱᱟᱹᱜ ᱯᱟᱲᱟᱜ ᱪᱟᱵᱟᱣ ᱠᱟᱱᱟ᱾ ᱛᱚ ᱢᱟ ᱛᱚᱵᱮ, ᱛᱚ ᱧᱮᱞ ᱯᱮ ᱜᱟᱭᱤᱥ, ᱱᱚᱰᱮ ᱦᱮᱱᱟᱜᱼᱟ᱾ ᱧᱮᱞ ᱯᱮ ᱜᱟᱭᱤᱥ, ᱛᱤᱱᱟᱹᱜ ᱯᱟᱲᱟᱜ ᱠᱟᱱᱟ ᱚᱛ, ᱧᱮᱞᱮᱫ ᱜᱮᱭᱟ ᱯᱮ ᱜᱟᱭᱤᱥ᱾ ᱱᱚᱜᱼᱚᱭ ᱠᱚ ᱜᱚᱴᱟ ᱯᱟᱲᱟᱜ ᱠᱟᱱᱟ᱾ ᱛᱚ ᱫᱮᱞᱟᱧ ᱩᱫᱩᱜ ᱟᱯᱮᱭᱟ᱾ ᱦᱟᱱᱮ ᱜᱟᱭᱤᱥ, ᱧᱮᱞ ᱯᱮ᱾ ᱛᱚ ᱧᱮᱞ ᱠᱮᱫᱟ ᱯᱮ ᱜᱟᱭᱤᱥ, ᱛᱤᱱᱟᱹᱜ ᱥᱤᱛᱩᱝ ᱠᱟᱫᱟᱭ, ᱥᱤᱛᱩᱝ ᱛᱮ ᱚᱛ ᱠᱚ ᱯᱟᱲᱟᱜ ᱪᱟᱵᱟ ᱟᱠᱟᱱᱟ᱾ ᱛᱚ ᱚᱱᱟ ᱠᱚᱜᱮ ᱤᱧ ᱩᱫᱩᱜ ᱟᱯᱮ ᱠᱟᱱᱟ᱾ ᱟᱞᱮ ᱥᱮᱫ ᱫᱚ ᱵᱚᱦᱩᱛ ᱥᱤᱛᱩᱝ ᱠᱟᱫᱟᱭ, ᱥᱤᱛᱩᱝ ᱱᱤᱛᱚᱜ ᱫᱚ ᱵᱚᱱᱫᱚ ᱦᱟᱛᱟᱲ ᱥᱤᱛᱩᱝ, ᱟᱨ ᱵᱚᱱᱫᱚ ᱠᱟᱫᱟᱭ, ᱪᱷᱩᱴᱟᱹᱣ ᱠᱟᱫᱟ ᱥᱤᱛᱩᱝ ᱫᱚ᱾ ᱛᱚ ᱱᱤᱛᱚᱜ ᱤᱧ ᱥᱩᱴᱤᱝ ᱫᱟ, ᱛᱚ ᱥᱩᱴᱤᱝ ᱨᱮ ᱱᱤᱛᱚᱜ ᱵᱷᱟᱞᱮ ᱵᱩᱡᱩᱜᱼᱟ᱾ ᱛᱚᱧ ᱩᱫᱩᱜ ᱮᱫᱟ ᱥᱤᱛᱩᱝ ᱨᱮᱱᱟᱜ ᱤᱭᱟᱹ ᱵᱮᱠᱜᱨᱟᱣᱩᱱᱰ᱾ ᱛᱚ ᱚᱱᱮ ᱚᱱᱠᱟ ᱚᱛ ᱠᱚ ᱯᱟᱲᱟᱜ ᱠᱟᱱᱟ ᱟᱨ ᱤᱧᱤᱧ ᱥᱩᱴᱤᱝ ᱮᱫ ᱛᱟᱵᱚᱱᱟ, ᱟᱯᱮ ᱠᱚᱧ ᱩᱫᱩᱜ ᱟᱯᱮ ᱠᱟᱱᱟ᱾ ᱛᱚ ᱧᱮᱞ ᱯᱮ, ᱤᱱᱡᱚᱭ ᱯᱮ ᱟᱨ ᱱᱚᱣᱟ ᱵᱞᱚᱜ ᱨᱮ ᱥᱟᱯᱳᱨᱴ ᱛᱟᱵᱚᱱ ᱯᱮ ᱜᱟᱭᱤᱥ᱾ ᱛᱚ ᱧᱮᱞ ᱯᱮ ᱜᱟᱭᱤᱥ, ᱱᱚᱱᱛᱮ ᱫᱚᱢᱮ ᱥᱤᱛᱩᱝ ᱟᱠᱟᱫ ᱛᱟᱦᱮᱱᱟᱭ᱾ ᱛᱚ ᱱᱤᱛᱚᱜ ᱫᱚ ᱵᱚᱱᱫᱚ ᱦᱟᱛᱟᱲ ᱠᱟᱫᱟ, ᱥᱤᱛᱩᱝ ᱫᱚ ᱪᱷᱩᱴᱟᱹᱣ ᱠᱟᱫᱟᱭ᱾ ᱛᱚ ᱤᱧ ᱥᱩᱴ ᱮᱫᱟ ᱵᱞᱚᱜ, ᱥᱤᱛᱩᱝ ᱨᱮ ᱤᱱᱟᱹᱜ ᱵᱷᱟᱞᱮ ᱵᱟᱝ ᱵᱩᱡᱩᱜᱼᱟ ᱚᱱᱟᱛᱮ, ᱞᱮᱠᱤᱱ ᱥᱤᱛᱩᱝ ᱠᱟᱫᱟᱭ ᱫᱚᱢᱮ, ᱛᱚ ᱚᱱᱟ ᱵᱟᱨᱮ ᱛᱮᱧ ᱞᱟᱹᱭᱮᱫ ᱛᱟᱵᱚᱱᱟ ᱜᱟᱭᱤᱥ᱾ ᱛᱚ ᱱᱚᱜᱼᱚ ᱱᱚᱝᱠᱟ᱾ ᱟᱨ ᱛᱮᱦᱮᱧ ᱫᱚ ᱦᱮᱰᱯᱷᱳᱱ ᱤᱧ ᱟᱹᱜᱩ ᱠᱟᱫᱟ, ᱱᱚᱜᱼᱚᱭ ᱵᱚᱴ᱾ ᱛᱚ ᱧᱮᱞᱮᱫ ᱜᱮᱭᱟ ᱯᱮ, ᱚᱱᱟ ᱵᱚᱴ ᱠᱟᱱᱟ᱾ ᱱᱚᱜᱼᱚᱭ ᱜᱟᱭᱤᱥ, ᱵᱚᱴ᱾ ᱟᱨ ᱱᱚᱜᱼᱚ ᱱᱚᱣᱟ ᱨᱟᱹᱯᱩᱫ ᱜᱮᱭᱟ, ᱨᱟᱹᱯᱩᱫ ᱵᱟᱞᱟ ᱠᱟᱱᱟ ᱱᱚᱣᱟ ᱫᱚ᱾ ᱤᱧ ᱫᱟᱫᱟᱜ ᱛᱟᱦᱮᱸ ᱞᱮᱱᱟ, ᱟᱫᱚ ᱤᱧ ᱴᱷᱮᱱ ᱛᱚ ᱦᱩᱭ ᱠᱟᱱᱟ, ᱤᱧ ᱴᱷᱮᱱ ᱜᱮ ᱛᱟᱦᱮᱸ ᱠᱟᱱᱟ ᱱᱚᱣᱟ ᱫᱚ᱾ ᱟᱨ ᱱᱤᱛᱚᱜ ᱫᱚ ᱤᱧᱟᱹᱜ ᱜᱮ ᱦᱩᱭᱮᱱ ᱛᱤᱧᱟᱹ ᱱᱚᱣᱟ ᱦᱮᱰᱯᱷᱳᱱ᱾ ᱜᱟᱱᱟ ᱠᱚ ᱟᱸᱡᱚᱢ ᱵᱟᱲᱟᱭᱟ, ᱥᱮᱨᱮᱧ ᱠᱚ, ᱛᱚ ᱚᱱᱟᱛᱮ ᱛᱤᱧ ᱥᱚᱸᱜᱮ ᱠᱟᱫᱟ ᱱᱚᱣᱟ ᱦᱮᱰᱯᱷᱳᱱ᱾ ᱟᱨ ᱱᱚᱣᱟ ᱚᱱᱞᱟᱭᱤᱱ ᱠᱷᱚᱱ ᱢᱟᱸᱜᱟᱣ ᱞᱮᱫᱟ ᱤᱧ ᱫᱟᱫᱟ᱾ ᱱᱚᱜᱼᱚ ᱱᱚᱝᱠᱟ ᱜᱟᱱᱟ ᱠᱚᱧ ᱟᱸᱡᱚᱢ ᱵᱟᱲᱟᱭᱟ ᱵᱞᱚᱜ ᱵᱮᱱᱟᱣ ᱞᱟᱹᱜᱤᱫ ᱛᱮ᱾ ᱡᱟᱦᱟᱱᱟᱜ ᱠᱚ ᱥᱮᱨᱮᱧ ᱠᱚ ᱟᱸᱡᱚᱢ ᱵᱟᱲᱟᱭᱟ, ᱥᱚᱝ ᱠᱚ᱾ ᱟᱨ ᱥᱮᱨᱮᱧ ᱟᱹᱰᱤ ᱠᱩᱥᱤᱧ ᱵᱩᱡᱽ ᱛᱟᱦᱮᱱᱟ ᱥᱮᱨᱮᱧ ᱟᱸᱡᱚᱢ ᱛᱮ᱾ ᱟᱹᱰᱤ ᱢᱚᱡᱽ ᱜᱮ ᱥᱮᱨᱮᱧ ᱟᱸᱡᱚᱢ ᱛᱟᱦᱮᱱᱟ, ᱡᱟᱦᱟᱱᱟᱜ ᱥᱮᱨᱮᱧ ᱜᱮ, ᱟᱵᱚᱣᱟᱜ ᱥᱟᱱᱛᱟᱲ ᱥᱮᱨᱮᱧ, ᱱᱟᱜᱽᱯᱩᱨᱤ ᱰᱤᱡᱮ ᱵᱟᱞᱟ, ᱥᱚᱵ ᱠᱩᱪ, ᱢᱚᱛᱞᱚᱵ ᱥᱮᱨᱮᱧ ᱨᱮᱱᱟᱜ ᱢᱚᱡᱽ ᱢᱚᱡᱽ ᱤᱱᱴᱟᱨᱮᱥᱴ ᱦᱮᱱᱟᱜᱼᱟ᱾ ᱛᱚ ᱚᱱᱟ ᱠᱚᱜᱮ ᱟᱸᱡᱚᱢ ᱛᱟᱦᱮᱱᱟ ᱜᱟᱭᱤᱥ᱾ ᱛᱚ ᱦᱮᱰᱯᱷᱳᱱ ᱤᱧ ᱴᱷᱮᱱ ᱦᱮᱱᱟᱜ, ᱟᱹᱜᱩ ᱛᱚᱨᱟ ᱠᱟᱹᱫᱟᱹᱧ᱾ ᱟᱫᱚ ᱵᱞᱩᱴᱩᱛᱷ ᱛᱮ ᱠᱟᱱᱮᱠᱴᱚᱜ ᱛᱟᱦᱮᱱᱟ᱾ ᱛᱚ ᱧᱮᱞᱮᱫ ᱜᱮᱭᱟ ᱯᱮ, ᱛᱚ ᱛᱮᱦᱮᱧ ᱫᱚ ᱫᱚᱢᱮ ᱥᱤᱛᱩᱝ ᱠᱟᱫᱟᱭ ᱟᱨ ᱛᱮᱦᱮᱧ ᱜᱚᱨᱚᱢ ᱪᱟᱵᱟ ᱟᱠᱟᱱᱟ᱾ ᱧᱮᱞᱮᱧ ᱠᱟᱱ ᱜᱮᱭᱟ ᱯᱮ ᱥᱩᱱᱩᱢ ᱥᱩᱱᱩᱢ, ᱢᱚᱛᱞᱚᱵ ᱤᱧ ᱜᱚᱨᱚᱢ ᱠᱟᱹᱱᱟᱹᱧ᱾ ᱛᱚ ᱚᱱᱟᱛᱮ ᱟᱨ ᱱᱤᱛᱚᱜ ᱮᱠᱫᱚᱢ ᱵᱚᱦᱩᱛ ᱠᱷᱟᱨᱟᱯ ᱵᱩᱡᱩᱜ ᱠᱟᱱᱟ, ᱤᱱᱟᱹᱜ ᱥᱤᱛᱩᱝ ᱥᱤᱛᱩᱝ ᱛᱮ ᱤᱭᱟᱹᱣ ᱠᱟᱹᱱᱟᱹᱧ᱾ ᱧᱮᱞᱮᱧ ᱯᱮ ᱜᱟᱭᱤᱥ, ᱛᱤᱱᱟᱹᱜ ᱤᱧ ᱜᱚᱨᱚᱢ ᱠᱟᱱᱟ᱾ ᱦᱚᱴᱚᱜ ᱠᱚᱨᱮ ᱤᱱᱟᱹᱜ ᱜᱟᱱ ᱥᱤᱛᱩᱝ ᱠᱟᱫᱟᱭ᱾ ᱱᱤᱛᱚᱜ ᱥᱤᱛᱩᱝ ᱪᱟᱵᱟ ᱠᱟᱛᱮ ᱨᱮᱦᱚᱸ ᱮᱠᱫᱚᱢ ᱵᱚᱦᱩᱛ ᱠᱷᱟᱨᱟᱯ ᱵᱩᱡᱩᱜ ᱠᱟᱱᱟ ᱱᱤᱛᱚᱜ᱾ ᱟᱨ ᱧᱮᱞᱮᱫ ᱜᱮᱭᱟ ᱯᱮ ᱦᱚᱴᱚᱜ ᱠᱚᱨᱮ ᱛᱤᱱᱟᱹᱜ ᱤᱭᱟᱹ ᱠᱟᱱᱟ, ᱥᱩᱱᱩᱢ ᱥᱩᱱᱩᱢ ᱞᱮᱸᱡᱮᱨ ᱤᱭᱟᱹ ᱜᱮ, ᱜᱚᱨᱚᱢ ᱜᱮ ᱵᱩᱡᱩᱜ ᱠᱟᱱᱟ ᱜᱟᱭᱤᱥ᱾ ᱛᱚ ᱚᱱᱟᱛᱮ ᱛᱚ ᱱᱤᱛᱚᱜ ᱫᱟᱜ ᱨᱮ ᱫᱚᱱ ᱥᱟᱱᱟ ᱠᱟᱱᱟ, ᱫᱟᱜ ᱨᱮ ᱪᱟᱹᱵᱩᱨ ᱪᱟᱹᱵᱩᱨ ᱠᱚ ᱫᱚᱱᱟ ᱜᱟᱭᱤᱥ᱾ ᱛᱚ ᱚᱱᱠᱟ ᱫᱚᱱ ᱥᱟᱱᱟ ᱠᱟᱱᱟ ᱜᱚᱨᱚᱢ ᱫᱟᱨᱟᱭ ᱛᱮ᱾ ᱛᱚ ᱵᱚᱦᱩᱛ ᱜᱚᱨᱚᱢ ᱠᱟᱱᱟ᱾ ᱟᱨ ᱱᱤᱛᱚᱜ ᱴᱟᱭᱤᱢ 4 ᱵᱟᱡᱟᱜ ᱠᱟᱱᱟ, 4:05 ᱚᱱᱠᱟ ᱦᱩᱭᱩᱜᱼᱟ᱾ ᱛᱚ ᱥᱚᱪᱚ, ᱛᱚ ᱱᱤᱛ ᱦᱚᱸ ᱜᱚᱨᱚᱢ ᱠᱟᱱᱟ ᱵᱚᱦᱩᱛ ᱜᱟᱭᱤᱥ, ᱱᱤᱛ ᱦᱚᱸ ᱵᱚᱦᱩᱛ ᱥᱤᱛᱩᱝ ᱛᱮ ᱜᱚᱨᱚᱢ ᱵᱩᱡᱩᱜ ᱠᱟᱱᱟ᱾ ᱩᱢᱩᱞ ᱪᱷᱩᱴᱟᱹᱣ ᱠᱟᱜ ᱨᱮᱦᱚᱸ ᱮᱠᱫᱚᱢ ᱜᱚᱨᱚᱢ ᱜᱮ ᱵᱩᱡᱩᱜ ᱠᱟᱱᱟ᱾ ᱛᱚ ᱵᱚᱦᱩᱛ ᱜᱚᱨᱚᱢ ᱠᱟᱱᱟ ᱟᱨ ᱫᱟᱜ ᱨᱮ ᱫᱚᱱ ᱜᱮ ᱥᱟᱱᱟ ᱠᱟᱱᱟ᱾ ᱱᱟᱞᱟ ᱟᱦᱟᱨ ᱠᱚᱨᱮ, ᱡᱟᱦᱟᱸ ᱠᱚᱨᱮ ᱜᱮ ᱫᱟᱜ ᱠᱚ ᱯᱮᱨᱮᱡ ᱟᱠᱟᱱ, ᱰᱚᱵᱷᱟᱜ ᱠᱚ, ᱛᱚ ᱥᱤᱛᱩᱝ ᱞᱮᱫᱟᱭ, ᱛᱚ ᱚᱱᱟ ᱨᱮᱱᱟᱜ ᱱᱤᱛᱚᱜ ᱤᱭᱟᱹ ᱮᱢᱟᱜ ᱠᱟᱱᱟᱭ ᱜᱚᱨᱚᱢ᱾ ᱟᱨ ᱢᱟ ᱛᱚᱵᱮ, ᱟᱯᱮ ᱥᱮᱫ ᱥᱤᱛᱩᱝ ᱫᱟᱭ ᱥᱮ ᱵᱟᱝ? ᱟᱞᱮ ᱥᱮᱫ ᱫᱚ ᱵᱚᱦᱩᱛ ᱥᱤᱛᱩᱝ ᱠᱟᱫᱟᱭ ᱟᱨ ᱫᱟᱜ ᱦᱚᱸ ᱮᱢᱚᱜ ᱠᱟᱱ ᱜᱮᱭᱟᱭ᱾ ᱛᱚ ᱢᱟ ᱛᱚᱵᱮ, ᱱᱤᱛᱚᱜ ᱰᱷᱤᱯ ᱨᱤᱧ ᱫᱩᱲᱩᱵ ᱠᱟᱱᱟ ᱟᱨᱤᱧ ᱵᱞᱚᱜ ᱛᱟᱵᱚᱱᱟ᱾ ᱛᱚ ᱢᱟ ᱛᱚᱵᱮ, ᱛᱤᱦᱤᱧ ᱫᱚᱢᱮ ᱥᱤᱛᱩᱝ ᱠᱟᱫᱟᱭ ᱟᱨ ᱨᱤᱢᱤᱞ ᱦᱚᱸ ᱛᱟᱦᱮᱸ ᱞᱮᱱ ᱜᱮᱭᱟ, ᱛᱚ ᱨᱤᱢᱤᱞ ᱫᱚ ᱠᱟᱴᱟ ᱧᱚᱜ ᱠᱟᱱᱟ, ᱛᱚ ᱥᱤᱛᱩᱝ ᱦᱚᱸ ᱠᱟᱴᱟ ᱧᱚᱜ ᱠᱟᱱᱟ᱾ ᱱᱤᱛᱚᱜ ᱫᱚ ᱵᱚᱦᱩᱛ ᱜᱚᱨᱚᱢ ᱠᱟᱱᱟ ᱜᱟᱭᱥ᱾ ᱱᱮᱛᱟᱨ ᱫᱤᱱ ᱫᱚ ᱫᱚᱢᱮ ᱥᱤᱛᱩᱝ ᱠᱟᱱᱟ, ᱜᱚᱨᱚᱢ ᱦᱚᱸ ᱦᱤᱡᱩᱜ ᱠᱟᱱᱟ ᱱᱮᱛᱟᱨ ᱫᱤᱱ ᱫᱚ, ᱵᱟᱲᱟᱭ ᱜᱮᱭᱟ ᱯᱮ᱾ ᱟᱨ ᱟᱯᱮ ᱥᱮᱫ ᱚᱱᱠᱟ ᱥᱤᱛᱩᱝ ᱟᱭ ᱥᱮ ᱵᱟᱝ? ᱟᱞᱮ ᱥᱮᱫ ᱫᱚ ᱵᱚᱦᱩᱛ ᱥᱤᱛᱩᱝ ᱠᱟᱫᱟᱭ, ᱛᱚ ᱚᱱᱟᱛᱮ ᱱᱤᱛᱚᱜ ᱫᱚ ᱢᱟ ᱛᱚᱵᱮ, ᱟᱨ ᱚᱱᱠᱟᱜᱮ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱨ ᱱᱮᱛᱟᱨ ᱫᱤᱱ ᱫᱚ ᱥᱤᱛᱩᱝ ᱛᱟᱦᱮᱱᱟ ᱵᱚᱦᱩᱛ, ᱟᱨ ᱟᱯᱮ ᱥᱮᱫ ᱠᱚ ᱥᱤᱛᱩᱝ ᱮᱫᱟ ᱥᱮ ᱵᱟᱝ? ᱟᱞᱮ ᱥᱮᱫ ᱫᱚ ᱵᱚᱦᱩᱛ ᱥᱤᱛᱩᱝ ᱦᱚᱸ ᱥᱤᱛᱩᱝ ᱫᱟᱭ, ᱫᱟᱜ ᱦᱚᱸ ᱫᱟᱜ ᱫᱟᱭ ᱵᱟᱱᱟᱨ ᱜᱮ, ᱞᱮᱠᱤᱱ ᱥᱤᱛᱩᱝ ᱛᱮ ᱡᱟᱫᱟ ᱵᱩᱡᱩᱜ ᱠᱟᱱᱟ᱾ ᱟᱨ ᱵᱚᱦᱚᱜ ᱠᱚ ᱮᱠᱫᱚᱢ ᱵᱷᱟᱵᱽ ᱜᱮ ᱵᱩᱡᱩᱜ ᱠᱟᱱᱟ ᱜᱟᱭᱥ, ᱜᱟᱭᱥ, ᱮᱠᱫᱚᱢ ᱥᱤᱛᱩᱝ ᱛᱮ ᱵᱚᱦᱚᱜ ᱠᱚ ᱮᱠᱫᱚᱢ ᱤᱭᱟᱹ ᱜᱮ, ᱵᱷᱟᱵᱽ ᱜᱮ, ᱞᱚᱞᱚ ᱜᱮ᱾ ᱛᱚ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱱᱚᱣᱟ ᱨᱮ ᱵᱞᱚᱜ ᱨᱮ ᱡᱟᱦᱟᱸᱭ ᱱᱟᱣᱟ ᱯᱮ ᱦᱮᱡ ᱠᱟᱱ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱡᱟᱦᱟᱸᱭ ᱱᱟᱣᱟ ᱜᱮᱯᱮ ᱦᱮᱡ ᱠᱟᱱ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱚᱱᱠᱟ ᱜᱮ ᱱᱟᱣᱟ ᱱᱟᱣᱟ ᱵᱷᱤᱰᱤᱭᱳ ᱥᱩᱴ ᱵᱞᱚᱜ ᱵᱮᱱᱟᱣ ᱠᱟᱛᱮ ᱦᱤᱡᱩᱜ ᱛᱟᱵᱚᱱᱟ, ᱥᱮᱴᱮᱨᱚᱜ ᱛᱟᱵᱚᱱᱟ ᱟᱨᱚ᱾ ᱛᱚ ᱢᱟ ᱛᱚᱵᱮ, ᱮᱱᱠᱷᱟᱱ ᱱᱚᱣᱟ ᱵᱷᱤᱰᱤᱭᱳ ᱨᱮᱫᱚ ᱤᱱᱟᱹᱜ ᱜᱮ᱾